ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱥᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱟᱹᱰᱤ ᱢᱟᱨᱟᱝ ᱢᱤᱫ ᱫᱩᱠᱷᱟᱹᱞᱤᱭᱟᱹ ᱠᱷᱚᱵᱚᱨ ᱟᱛᱮ ᱟᱯᱮ ᱠᱚ ᱛᱟᱞᱟᱨᱤᱧ ᱥᱚᱦᱚᱨ ᱥᱮᱴᱮᱨ ᱟᱠᱟᱱᱟ᱾ ᱢᱮᱱᱫᱚ ᱵᱮᱝᱜᱚᱞ ᱯᱚᱱᱚᱛ ᱵᱮᱸᱠᱩᱲᱟ ᱰᱤᱥᱴᱨᱤᱠᱴ ᱨᱮᱱᱟᱜ ᱠᱚᱛᱩᱞᱯᱩᱨ ᱛᱷᱟᱱᱟ ᱮᱨᱤᱭᱟ ᱨᱮᱱᱟᱜ ᱠᱷᱩᱴᱤᱰᱟᱸᱜᱟ ᱟᱛᱳ ᱨᱮᱱᱟᱜ ᱡᱟᱦᱟᱸ ᱜᱷᱚᱴᱚᱱ, ᱦᱳᱭ, ᱚᱱᱟ ᱠᱷᱩᱴᱤᱰᱟᱸᱜᱟ ᱟᱛᱳ ᱨᱮᱱ ᱵᱟᱫᱚᱞ ᱠᱤᱥᱠᱩᱣᱟᱜ ᱜᱷᱟᱨᱚᱸᱡᱽ ᱨᱮ ᱢᱟᱱᱰᱨᱟᱣ ᱵᱚᱞᱚᱭᱮᱱᱟ ᱦᱮᱸᱫᱮ ᱨᱤᱢᱤᱞ᱾ ᱛᱟᱨᱟᱞ ᱵᱟᱥᱟ ᱞᱮᱱ ᱛᱟᱭᱟ ᱥᱩᱞᱩᱠ ᱜᱷᱟᱨᱚᱸᱡᱽ᱾ ᱯᱟᱨᱚᱢᱮᱱ 22ᱥᱮ ᱟᱜᱚᱥᱴ ᱟᱠᱚᱣᱟᱜ ᱫᱟᱠᱟ ᱥᱮ ᱩᱛᱩ ᱥᱮ ᱡᱚᱢᱟᱜ ᱨᱮ ᱢᱮᱥᱟᱣᱟᱫ ᱛᱟᱠᱚ ᱛᱟᱦᱮᱸ ᱠᱟᱱᱟ ᱠᱚ ᱡᱤᱣᱤ ᱱᱟᱥᱟᱣ ᱨᱮᱱᱟᱜ ᱨᱟᱱ ᱢᱮᱱᱛᱮ ᱠᱚ ᱵᱟᱲᱟᱭ ᱦᱚᱪᱚ ᱟᱠᱟᱫᱼᱟ᱾ 23ᱥᱮ ᱟᱜᱚᱥᱴ ᱵᱷᱳᱨ 5 ᱵᱟᱡᱟ ᱚᱠᱛᱚ ᱥᱮᱱ ᱠᱷᱚᱱ ᱜᱮ ᱫᱟᱜ ᱥᱮᱱ ᱵᱚᱢᱤ ᱩᱞᱟᱹ ᱮᱛᱚᱦᱚᱵ ᱞᱮᱱ ᱛᱟᱠᱚᱣᱟ ᱢᱮᱱᱛᱮ ᱠᱚ ᱞᱟᱹᱭ ᱦᱚᱪᱚᱭᱮᱫᱼᱟ᱾ ᱩᱞᱟᱹ ᱵᱚᱢᱤ ᱛᱮ ᱦᱚᱲᱢᱚ ᱞᱟᱸᱜᱟ ᱚᱠᱛᱚ ᱨᱮ ᱟᱠᱚᱣᱟᱜ ᱞᱳᱠᱟᱞ ᱦᱚᱥᱯᱤᱴᱟᱞ ᱢᱮᱱᱫᱚ ᱜᱚᱜᱽᱲᱟ ᱦᱚᱥᱯᱤᱴᱟᱞ ᱨᱮᱠᱚ ᱮᱰᱢᱤᱴ ᱞᱮᱫ ᱠᱚᱣᱟ᱾ 24 ᱟᱜᱚᱥᱴ ᱫᱚ ᱵᱟᱫᱚᱞ ᱥᱚᱨᱮᱱ ᱨᱮᱱ ᱦᱩᱰᱤᱧ ᱦᱚᱯᱚᱱ ᱵᱤᱫᱷᱟᱱ ᱥᱚᱨᱮᱱ ᱫᱚ ᱟᱹᱰᱤ ᱛᱮᱫ ᱮ ᱞᱟᱸᱜᱟ ᱤᱫᱤᱭᱮᱱ ᱠᱷᱟᱹᱛᱤᱨ ᱢᱚᱴᱟᱢᱩᱴᱤ 10 ᱵᱟᱡᱟ ᱚᱠᱛᱚ ᱜᱚᱜᱽᱲᱟ ᱦᱚᱥᱯᱤᱴᱟᱞ ᱠᱷᱚᱱ ᱵᱤᱥᱱᱩᱯᱩᱨ ᱥᱩᱯᱟᱨ ᱥᱯᱮᱥᱟᱞᱤᱴᱤ ᱦᱚᱥᱯᱤᱴᱟᱞ ᱨᱮ ᱴᱨᱟᱱᱥᱯᱷᱟᱨ ᱞᱟᱹᱜᱤᱫ ᱥᱮ ᱨᱮᱯᱷᱟᱨ ᱞᱟᱹᱜᱤᱫ ᱠᱚ ᱨᱤᱠᱟᱹ ᱠᱮᱜᱼᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱤᱫᱤ ᱤᱫᱤ ᱛᱮᱜᱮ ᱟᱛᱨᱟ ᱦᱚᱨ ᱨᱮᱜᱮ ᱵᱤᱫᱷᱟᱱ ᱥᱚᱨᱮᱱᱟᱜ ᱡᱤᱣᱤ ᱵᱟᱹᱛᱤ ᱛᱟᱭ ᱫᱚ ᱤᱲᱤᱡ ᱮᱱ ᱛᱟᱭᱟ᱾ ᱚᱱᱟ ᱛᱟᱭᱚᱢ ᱛᱟᱭᱚᱢ ᱛᱮᱜᱮ ᱵᱟᱫᱚᱞ ᱥᱚᱨᱮᱱ ᱥᱟᱶᱛᱮ ᱟᱭᱤᱡ ᱚᱲᱟᱜ ᱦᱚᱲ ᱟᱨ ᱟᱡ ᱨᱮᱱ ᱢᱟᱨᱟᱝ ᱦᱚᱯᱚᱱ ᱵᱤᱨᱮᱱᱫᱨᱚᱱᱟᱛᱷ ᱥᱚᱨᱮᱱ ᱛᱟᱠᱚ ᱦᱚᱸ ᱵᱤᱥᱱᱩᱯᱩᱨ ᱥᱩᱯᱟᱨ ᱥᱯᱮᱥᱟᱞᱤᱴᱤ ᱦᱚᱥᱯᱤᱴᱟᱞ ᱨᱮᱠᱚ ᱴᱨᱟᱱᱥᱯᱷᱟᱨ ᱠᱮᱫ ᱠᱚᱣᱟ ᱥᱮᱠᱚ ᱨᱮᱯᱷᱟᱨ ᱠᱮᱫ ᱠᱚᱣᱟ᱾ ᱛᱟᱭᱚᱢ ᱛᱟᱭᱚᱢ ᱛᱮ ᱵᱟᱲᱟᱭ ᱧᱟᱢᱮᱱᱟ, ICU ᱨᱮ ᱵᱷᱚᱨᱛᱤ ᱠᱟᱛᱮᱫ ᱨᱮᱦᱚᱸ ᱵᱟᱫᱚᱞ ᱥᱚᱨᱮᱱ ᱨᱮᱱ ᱢᱟᱨᱟᱝ ᱦᱚᱯᱚᱱ ᱥᱟᱶᱛᱮ ᱟᱭᱤᱡ ᱚᱲᱟᱜ ᱦᱚᱲᱟᱜ ᱡᱤᱣᱤ ᱛᱟᱹᱠᱤᱱ ᱦᱚᱸ ᱱᱟᱥᱟᱣᱮᱱ ᱛᱟᱹᱠᱤᱱᱟ᱾ ᱢᱮᱱᱠᱷᱟᱱ ᱡᱟᱦᱟᱸ ᱞᱮᱠᱟ ᱠᱟᱛᱮᱫ ᱨᱮᱦᱚᱸ ᱵᱟᱫᱚᱞ ᱥᱚᱨᱮᱱ ᱫᱚ ᱟᱭᱟᱜ ᱡᱤᱣᱤ ᱛᱟᱭ ᱫᱚᱭ ᱧᱟᱢ ᱨᱩᱣᱟᱹᱲ ᱟᱠᱟᱫᱼᱟ᱾ ᱰᱟᱠᱛᱟᱨ ᱥᱩᱛᱨᱮ ᱠᱚ ᱵᱟᱲᱟᱭ ᱦᱚᱪᱚ ᱟᱠᱟᱫᱼᱟ ᱡᱮ ᱟᱠᱚᱣᱟᱜ ᱡᱚᱢᱟᱜ ᱨᱮ ᱪᱮᱨᱪᱮᱴᱮᱡ ᱥᱮ ᱜᱷᱤᱨᱱᱤ ᱠᱚᱣᱟᱜ ᱪᱟᱰᱚ ᱮᱢᱟᱱ ᱛᱮᱫᱚ ᱱᱚᱝᱠᱟ ᱫᱚ ᱵᱟᱭ ᱦᱩᱭ ᱫᱟᱲᱮᱭᱟᱜᱼᱟ᱾ ᱡᱟᱦᱟᱸ ᱞᱮᱠᱟ ᱠᱚ ᱵᱟᱲᱟᱭ ᱦᱚᱪᱚᱭᱮᱫᱼᱟ, ᱨᱮᱦᱮᱫ ᱨᱟᱱ ᱥᱮ ᱚᱱᱠᱟᱱᱟᱜ ᱠᱮᱢᱤᱠᱮᱞ ᱢᱮᱥᱟ ᱠᱟᱛᱮᱫ ᱵᱮᱱᱟᱣ ᱟᱠᱟᱫ ᱨᱟᱱ ᱜᱮ ᱡᱟᱹᱱᱤᱡ ᱠᱚ ᱢᱮᱥᱟ ᱟᱠᱟᱫ ᱛᱟᱠᱚᱣᱟ ᱢᱮᱱᱛᱮ ᱰᱟᱠᱛᱟᱨ ᱥᱩᱛᱨᱮ ᱠᱷᱚᱱ ᱵᱟᱲᱟᱭ ᱧᱟᱢ ᱟᱠᱟᱱᱟ᱾ ᱢᱮᱱᱠᱷᱟᱱ ᱟᱹᱰᱤ ᱵᱷᱚᱭᱚᱝᱠᱚᱨ ᱥᱮ ᱢᱟᱨᱟᱛᱛᱚᱠ ᱵᱷᱟᱵᱮ ᱡᱟᱦᱟᱸ ᱞᱮᱠᱟ ᱯᱮᱥᱮᱱᱴ ᱥᱮ ᱨᱳᱜᱤ ᱠᱚᱠᱚ ᱜᱚᱡ ᱮᱱᱟ ᱥᱮ ᱡᱤᱣᱤ ᱵᱟᱹᱛᱤ ᱟᱹᱲᱤᱡ ᱮᱱ ᱛᱟᱠᱚᱣᱟ, ᱱᱚᱣᱟ ᱨᱮ ᱰᱟᱠᱛᱟᱨ ᱠᱚ ᱢᱮᱱᱮᱜᱼᱟ ᱡᱮ ᱱᱚᱣᱟ ᱵᱤᱥᱱᱩᱯᱩᱨ ᱥᱩᱯᱟᱨ ᱥᱯᱮᱥᱟᱞᱤᱴᱤ ᱦᱚᱥᱯᱤᱴᱟᱞ ᱨᱮ ᱱᱩᱠᱩ ᱜᱮ ᱟᱞᱮᱨᱮᱱ ᱯᱷᱟᱥᱴ ᱯᱮᱥᱮᱱᱴ, ᱡᱟᱦᱟᱸ ᱫᱚ ᱱᱚᱝᱠᱟ ᱵᱷᱟᱵᱮ ᱠᱚ ᱜᱚᱡ ᱮᱱᱟ᱾ ᱟᱨ ᱚᱱᱟ ᱞᱮᱠᱟᱛᱮ ᱰᱟᱠᱛᱟᱨ ᱦᱚᱸ ᱱᱤᱛᱚᱜ ᱫᱷᱟᱹᱵᱤᱡ ᱟᱹᱣᱨᱤ ᱠᱚ ᱛᱩᱱᱠᱷᱤ ᱛᱚᱞᱟᱥ ᱫᱟᱲᱮᱭᱟᱜᱼᱟ ᱡᱮ ᱪᱮᱫ ᱡᱤᱱᱤᱥ ᱠᱟᱱᱟ, ᱪᱮᱫ ᱠᱷᱟᱹᱛᱤᱨ ᱱᱩᱱᱟᱹᱜ ᱵᱷᱚᱭᱚᱝᱠᱚᱨ ᱵᱷᱟᱵᱮ, ᱱᱩᱱᱟᱹᱜ ᱢᱚᱨᱢᱟᱱᱛᱤᱠ ᱵᱷᱟᱵᱮ ᱱᱩᱠᱩᱣᱟᱜ ᱡᱤᱣᱤ ᱪᱟᱞᱟᱣᱮᱱ ᱛᱟᱠᱚᱣᱟ ᱢᱮᱱᱛᱮ᱾ ᱟᱸᱡᱚᱢ ᱢᱟᱵᱚᱱ ᱨᱳᱜᱤ ᱥᱮ ᱯᱮᱥᱮᱱᱴ ᱠᱚᱣᱟᱜ ᱜᱩᱡᱩᱜ ᱚᱠᱛᱚ ᱨᱮᱱᱟᱜ ᱪᱮᱫ ᱞᱮᱠᱟ ᱟᱹᱭᱠᱟᱹᱣ ᱥᱮ ᱪᱮᱫ ᱞᱮᱠᱟ ᱪᱤᱛᱟᱹᱨ᱾ ᱯᱚᱨ ᱢᱤᱫᱴᱤᱡ ᱜᱷᱚᱱᱴᱟᱨ ᱯᱚᱨ ᱜᱷᱚᱱᱴᱟ ᱠᱤᱱᱛᱩ ᱚᱱᱠᱟ ᱨᱩᱯ ᱯᱟᱞᱴᱟᱣ ᱪᱟᱞᱟᱜ ᱠᱟᱱᱟ᱾ ᱮᱢᱚᱱ ᱵᱷᱟᱵᱽ ᱯᱟᱞᱴᱟᱣ ᱪᱟᱞᱟᱜ ᱠᱟᱱᱟ ᱡᱮ ᱜᱷᱚᱱᱴᱟᱨ ᱯᱚᱨ ᱜᱷᱚᱱᱴᱟ ᱱᱤᱛᱚᱜ ᱢᱤᱫ ᱨᱚᱠᱚᱢ ᱠᱷᱟᱱ ᱫᱷᱤᱱᱟᱹᱱ ᱢᱤᱫ ᱨᱚᱠᱚᱢ, ᱫᱷᱤᱱᱟᱹᱱ ᱢᱤᱫ ᱨᱚᱠᱚᱢ ᱠᱷᱟᱱ ᱟᱹᱭᱩᱵ ᱢᱤᱫ ᱨᱚᱠᱚᱢ᱾ ᱥᱟᱵᱷᱟᱵᱤᱠ ᱜᱚᱡ ᱫᱚ ᱵᱟᱝ, ᱱᱚᱣᱟ ᱫᱚ ᱦᱩᱭᱩᱜ ᱠᱟᱱᱟ ᱠᱷᱩᱵ ᱵᱷᱚᱭᱚᱝᱠᱚᱨ ᱜᱚᱡ᱾ ᱢᱟᱱᱮ ᱱᱚᱣᱟ ᱜᱚᱡ ᱫᱚ ᱪᱤᱠᱟᱹᱛᱤᱧ ᱞᱟᱹᱭᱟ ᱡᱮ ᱤᱧ ᱛᱚ ᱢᱮᱫ ᱛᱤᱧ ᱧᱮᱞ ᱠᱟᱫᱟ᱾ ᱢᱟᱱᱮ ᱱᱚᱝᱠᱟ ᱜᱚᱡ ᱠᱟᱱᱟ ᱢᱮᱱᱛᱮ ᱡᱮ ᱱᱚᱣᱟ ᱫᱚ ᱵᱤᱥᱟᱞ ᱵᱮᱯᱟᱨ, ᱵᱷᱚᱭᱟᱱᱚᱠ ᱵᱷᱟᱵᱮ ᱜᱚᱡ᱾ ᱮᱢᱚᱱ ᱜᱚᱡ ᱱᱚᱣᱟ ᱫᱚ ᱡᱮ ᱠᱮᱣ ᱧᱮᱞ ᱞᱮᱠᱷᱟᱱ ᱵᱚᱛᱚᱨᱚᱜᱼᱟ᱾ ᱡᱮ ᱠᱚ ᱧᱮᱞ ᱞᱮᱠᱷᱟᱱ ᱠᱚ ᱵᱚᱛᱚᱨᱚᱜᱼᱟ᱾ ᱰᱟᱠᱛᱟᱨ ᱦᱚᱸ ᱯᱚᱨᱡᱚᱱᱛᱚ ᱠᱚ ᱞᱟᱹᱭᱫᱟ ᱱᱚᱝᱠᱟ ᱠᱟᱛᱮ ᱜᱚᱡ ᱫᱚ ᱟᱞᱮ ᱫᱚ ᱵᱟᱞᱮ ᱧᱮᱞ ᱠᱟᱫᱟ᱾ ᱟᱨ ᱱᱚᱝᱠᱟᱱᱟᱜ ᱡᱤᱱᱤᱥ ᱫᱚ ᱟᱞᱮ ᱦᱚᱸ ᱵᱟᱞᱮ ᱵᱮᱵᱚᱦᱟᱨ ᱠᱟᱫ ᱛᱟᱠᱚᱣᱟ, ᱢᱟᱱᱮ ᱟᱠᱚᱣᱟᱜ ᱡᱟᱦᱟᱸ ᱟᱭᱥᱤᱭᱩ ᱨᱩᱢ ᱨᱮ ᱛᱟᱦᱮᱱᱟ, ᱟᱠᱚ ᱡᱚᱛᱷᱟᱨᱤᱛᱤ ᱡᱚᱛᱚ ᱢᱮᱥᱤᱱ ᱛᱮᱠᱚ ᱪᱮᱥᱴᱟ ᱟᱠᱟᱫᱟ᱾ ᱟᱠᱚᱣᱟᱜ ᱡᱚᱛᱚ ᱴᱩᱠᱩᱱ ᱫᱟᱭᱤᱛᱛᱚ ᱠᱚ ᱠᱚᱨᱟᱣ ᱠᱟᱫᱟ, ᱛᱟᱛᱮᱣ ᱵᱟᱝᱠᱚ ᱵᱟᱧᱪᱟᱣ ᱫᱟᱲᱮ ᱠᱟᱫ ᱠᱚᱣᱟ᱾ ᱩᱱᱠᱩ ᱰᱟᱠᱛᱟᱨ ᱦᱚᱸᱠᱚ ᱨᱟᱜ ᱫᱟ, ᱱᱟᱨᱥ ᱦᱚᱸᱠᱚ ᱨᱟᱜ ᱫᱟ᱾ ᱛᱟᱨᱯᱚᱨᱮ ᱡᱚᱠᱷᱚᱱ ᱦᱚᱞᱟ ᱤᱧ ᱠᱟᱹᱠᱤ ᱜᱩᱡᱩᱜ ᱟᱭ, ᱩᱱᱤ ᱥᱮᱥ ᱜᱩᱡᱩᱜ ᱵᱮᱲᱟ ᱨᱮᱫᱚ ᱩᱱᱤ ᱦᱚᱸ ᱟᱨᱚ, ᱩᱱᱤ ᱠᱷᱚᱱ ᱦᱚᱸ ᱟᱨᱚ ᱰᱮᱧᱡᱟᱨ ᱵᱷᱟᱵᱽᱛᱮ ᱜᱚᱡ ᱟᱠᱟᱱᱟᱭ᱾ ᱛᱚ ᱮᱢᱚᱱᱮ ᱜᱚᱡ ᱮᱱᱟᱭ, ᱩᱱᱤ ᱫᱚ ᱢᱟᱱᱮ ᱯᱩᱨᱟᱹ ᱮᱢᱚᱱ ᱞᱟᱡ ᱯᱷᱩᱞᱟᱹᱣ ᱮᱱ ᱛᱟᱭᱟ, ᱯᱷᱩᱞᱟᱹᱣ ᱥᱟᱶ ᱛᱮᱜᱮ ᱚᱴᱮᱡ ᱞᱮᱠᱟᱭ ᱵᱩᱡᱽ ᱠᱮᱫᱟ ᱡᱮ ᱯᱩᱨᱟᱹ ᱞᱟᱡ ᱚᱴᱮᱡ ᱮᱱ ᱛᱟᱠᱚ ᱞᱮᱠᱟ, ᱢᱟᱱᱮ ᱮᱢᱚᱱ ᱚᱴᱮᱡᱚᱜ ᱛᱟᱭ ᱞᱮᱠᱟ, ᱡᱮᱢᱚᱱ ᱵᱮᱞᱩᱱ ᱚᱴᱮᱡᱚᱜ ᱞᱮᱠᱟ, ᱚᱱᱠᱟ ᱵᱩᱡᱽ ᱠᱟᱛᱮ ᱜᱮ ᱩᱱᱤ ᱫᱚ ᱟᱫᱚᱭ ᱜᱚᱛᱚᱭᱮᱱᱟ᱾ ᱩᱱᱠᱩᱣᱟᱜ ᱨᱩᱯ ᱫᱚ ᱢᱤᱫᱴᱮᱱ ᱮᱢᱚᱱ ᱵᱷᱟᱵᱽ ᱠᱚ ᱯᱷᱩᱞᱟᱹᱜ ᱠᱟᱱᱟ, ᱛᱟᱹᱨᱩᱵ ᱞᱮᱠᱟ ᱠᱚ ᱧᱮᱞᱚᱜ ᱠᱟᱱᱟ᱾ ᱛᱟᱹᱨᱩᱵ ᱞᱮᱠᱟ ᱢᱮᱫ ᱠᱚ ᱟᱨᱟᱜᱚᱜ ᱠᱟᱱ ᱛᱟᱠᱚᱣᱟ, ᱢᱚᱪᱟ ᱠᱚ ᱯᱷᱩᱞᱟᱹᱜ ᱠᱟᱱ ᱛᱟᱠᱚᱣᱟ, ᱰᱟᱴᱟ ᱠᱚᱠᱚ ᱠᱤᱥᱢᱤᱥ ᱫᱟ, ᱦᱚᱲᱢᱚ ᱛᱤ ᱡᱟᱸᱜᱟ ᱫᱚ ᱮᱠᱫᱚᱢ ᱤᱭᱟᱹ ᱞᱮᱠᱟ ᱜᱮ ᱛᱟᱦᱮᱱ ᱠᱟᱱ ᱛᱟᱵᱚᱱᱟ, ᱠᱷᱤᱪᱟᱹᱣ ᱞᱮᱠᱟ, ᱡᱮᱢᱚᱱ ᱠᱚᱲᱠᱚᱲᱮ ᱡᱮᱢᱚᱱ ᱛᱟᱦᱮᱱ ᱢᱟ, ᱡᱮ ᱨᱟᱹᱜᱤ ᱨᱟᱹᱜᱤ ᱵᱷᱟᱵᱽ, ᱱᱚᱜᱼᱚ ᱱᱚᱝᱠᱟ ᱠᱟᱛᱮ ᱠᱚ ᱜᱩᱡᱩᱜ ᱠᱟᱱᱟ᱾ ᱚᱱᱟ ᱜᱚᱡ ᱯᱚᱨ ᱡᱚᱠᱷᱚᱱ ᱜᱷᱚᱱᱴᱟ ᱠᱷᱟᱱᱮᱠ ᱯᱚᱨ ᱡᱚᱠᱷᱚᱱ ᱯᱟᱨᱚᱢᱚᱜ ᱠᱟᱱᱟ, ᱛᱤ ᱡᱚᱠᱷᱚᱱ ᱜᱮ ᱡᱚᱴᱮᱫ ᱵᱟᱲᱟ ᱦᱩᱭᱩᱜ ᱠᱟᱱᱟ, ᱯᱷᱚᱥᱠᱟᱜ ᱠᱟᱱ ᱛᱟᱠᱚᱣᱟ᱾ ᱯᱷᱚᱥᱠᱟ ᱠᱟᱛᱮ ᱜᱮ ᱢᱤᱫᱴᱮᱱ ᱦᱮᱸᱫᱮ ᱦᱮᱸᱫᱮ ᱡᱤᱵᱟᱱᱩ ᱚᱱᱟ ᱦᱚᱲᱢᱚ ᱛᱮ ᱯᱷᱩᱴᱟᱹᱣ ᱩᱰᱩᱠᱚᱜ ᱠᱟᱱ ᱛᱟᱠᱚᱣᱟ᱾ ᱛᱚ ᱚᱱᱟᱛᱮ ᱤᱧᱤᱧ ᱞᱟᱹᱭᱫᱟ ᱡᱮ ᱱᱚᱝᱠᱟᱱ ᱦᱚᱲ ᱫᱚ ᱡᱮ ᱪᱮᱫ ᱨᱟᱱᱮ ᱡᱩᱛ ᱫᱟᱲᱮ ᱠᱟᱣᱫᱟ, ᱪᱤᱠᱟᱹᱛᱮ ᱡᱩᱛ ᱠᱟᱫᱟ, ᱚᱠᱟᱨᱮ ᱧᱟᱢ ᱠᱟᱫᱟ, ᱚᱱᱟ ᱡᱩᱫᱤ ᱯᱟᱸᱡᱟ ᱛᱩᱫ ᱡᱩᱫᱤ ᱵᱟᱝ ᱜᱟᱱᱚᱜᱼᱟ, ᱛᱟᱦᱚᱞᱮ ᱩᱱᱤ ᱫᱚ ᱫᱷᱟᱹᱨᱛᱤ ᱨᱮᱱ ᱥᱚᱢᱟᱡᱽ ᱨᱮᱱ ᱡᱷᱚᱛᱚ ᱦᱚᱲᱮ ᱜᱚᱡ ᱠᱚᱣᱟᱭ᱾ ᱚᱱᱟᱛᱤᱧ ᱞᱟᱹᱭᱟ ᱡᱮ ᱩᱱᱤ ᱦᱚᱲᱴᱟᱜ ᱫᱚ ᱡᱟᱦᱟᱸ ᱞᱮᱠᱟ ᱛᱮᱜᱮ ᱯᱟᱸᱡᱟ ᱩᱰᱩᱝ ᱛᱮᱜᱮ ᱞᱟᱜᱟᱣ ᱵᱚᱱᱟ᱾ ᱡᱚᱛᱚ ᱫᱤᱱ ᱠᱚ ᱰᱟᱠᱛᱟᱨᱤ ᱠᱚ ᱪᱟᱹᱠᱨᱤ ᱪᱤᱠᱤᱛᱥᱟᱭᱮᱫ ᱠᱚᱣᱟ ᱠᱚ, ᱱᱚᱣᱟ ᱜᱮ ᱛᱟᱠᱚ ᱯᱨᱚᱛᱷᱚᱢ ᱟᱠᱚᱣᱟᱜ ᱫᱨᱤᱥᱥᱚ ᱧᱮᱞ ᱡᱮ ᱱᱩᱠᱩ ᱨᱩᱜᱤ ᱫᱚ ᱟᱠᱚᱣᱟᱜ ᱡᱤᱵᱚᱱ ᱨᱮ ᱵᱟᱝ ᱠᱚ ᱡᱩᱴᱟᱹᱣ ᱠᱟᱱᱟ, ᱯᱨᱚᱛᱷᱚᱢ ᱠᱚ ᱡᱩᱴᱟᱹᱣ ᱠᱟᱱᱟ᱾ ᱰᱟᱠᱛᱟᱨᱮ ᱞᱟᱹᱭ ᱪᱟᱭᱫᱟ ᱪᱮᱫ? ᱡᱮ ᱰᱟᱠᱛᱟᱨᱮ ᱞᱟᱹᱭᱫᱟ ᱡᱮ ᱱᱚᱣᱟ ᱫᱚ ᱮᱢᱱᱤ ᱞᱤᱠᱩᱭᱤᱰ ᱯᱷᱤᱠᱩᱭᱤᱰ ᱨᱟᱱ ᱫᱚ ᱵᱟᱝ ᱠᱟᱱᱟ, ᱱᱚᱣᱟ ᱫᱚ ᱯᱩᱨᱟᱹ ᱢᱮᱥᱟ ᱨᱟᱱ ᱜᱮ᱾ ᱛᱚ ᱱᱚᱣᱟ ᱢᱮᱥᱟ ᱨᱟᱱ ᱵᱚᱞᱛᱮ ᱮᱢᱚᱱ ᱢᱤᱫᱴᱮᱱ ᱨᱟᱱ ᱛᱮᱠᱚ ᱡᱩᱛ ᱠᱟᱫᱟ, ᱵᱚᱞᱮ ᱜᱟᱪᱷᱟᱲ ᱯᱷᱟᱪᱷᱟᱲ ᱟᱛᱮ ᱦᱳᱠ ᱠᱤᱝᱵᱟ ᱡᱟᱦᱟᱱ ᱟᱛᱮ ᱦᱳᱠ, ᱛᱚ ᱡᱩᱛ ᱠᱟᱛᱮ ᱠᱚ ᱡᱚᱢ ᱪᱟ ᱠᱟᱜ ᱠᱚᱣᱟ᱾ ᱟᱫᱚ ᱰᱟᱠᱛᱟᱨ ᱫᱚ ᱯᱩᱨᱟᱹᱭ ᱞᱟᱹᱭ ᱠᱟᱫᱟᱭ᱾ ᱛᱤᱱᱟᱹᱜ ᱱᱚᱝᱠᱟ ᱠᱟᱛᱮ ᱫᱚ ᱦᱚᱲ ᱜᱚᱡ ᱢᱟᱱᱮ ᱛᱚ ᱩᱱᱤ ᱫᱚ ᱟᱹᱰᱤ ᱠᱤᱪᱷᱩᱭ ᱫᱟᱲᱮᱭᱟᱜᱼᱟᱭ ᱛᱚ᱾ ᱦᱮᱸ᱾ ᱛᱟᱦᱞᱮ ᱩᱱᱤ ᱡᱩᱫᱤ ᱵᱟᱧᱪᱟᱣ ᱛᱟᱦᱮᱱᱟᱭ, ᱛᱟᱦᱞᱮ ᱩᱱᱤ ᱡᱟᱦᱟᱸᱭ ᱜᱮ ᱢᱚᱱᱮᱭᱟ ᱩᱱᱤ ᱜᱮ ᱜᱚᱡᱮᱭᱟᱭ ᱛᱚ᱾ ᱛᱟᱦᱞᱮ ᱩᱱᱤ ᱥᱟᱶᱛᱮ ᱩᱱᱤ ᱮᱠᱞᱟ ᱜᱮ ᱟᱛᱳ ᱨᱮ ᱵᱟᱥᱟᱭ, ᱟᱞᱮ ᱫᱚ ᱪᱮᱫ ᱫᱟᱹᱲᱟᱞᱮ? ᱥᱮ ᱟᱞᱮ ᱩᱱᱤ ᱫᱚ ᱵᱟᱝᱞᱮ ᱯᱟᱸᱡᱟ ᱛᱩᱫ ᱫᱟᱲᱮᱭᱟᱭᱟ? ᱚᱱᱟᱛᱤᱧ ᱞᱟᱹᱭᱟ, ᱡᱚᱦᱟᱨ ᱠᱟᱛᱮᱧ ᱞᱟᱹᱭᱫᱟ, ᱡᱚᱛᱚ ᱦᱚᱲᱛᱮ ᱡᱮᱢᱚᱱ ᱩᱱᱤ ᱫᱚ ᱯᱟᱸᱡᱟ ᱩᱰᱩᱠ ᱨᱮᱱᱟᱜ ᱢᱟᱱᱮ ᱤᱭᱟᱹ ᱦᱟᱛᱟᱣ ᱦᱩᱭᱩᱜᱼᱟ, ᱢᱟᱱᱮ ᱦᱟᱛᱟᱣ ᱯᱮ ᱥᱮ ᱦᱟᱛᱟᱣ ᱟᱵᱚᱱ᱾ ᱢᱮᱱ ᱠᱟᱫᱤᱧᱟ ᱠᱚ, "ᱟᱢᱟᱜ ᱚᱲᱟᱜ ᱨᱮ ᱯᱚᱛᱟᱢ ᱞᱮ ᱟᱹᱛᱤᱧ ᱠᱚᱣᱟᱞᱮ, ᱱᱚᱰᱮ ᱠᱷᱚᱱᱟᱜ ᱞᱮ ᱩᱰᱟᱹᱣ ᱜᱚᱜ ᱠᱟᱢᱟ᱾" ᱟᱪᱪᱷᱟ, ᱩᱱᱠᱩ ᱫᱚ ᱟᱵᱚ ᱥᱟᱱᱛᱟᱲ ᱠᱟᱱᱟ ᱠᱚ ᱥᱮ ᱫᱤᱠᱩ ᱠᱟᱱᱟ ᱠᱚ? ᱫᱤᱠᱩ᱾ ᱯᱨᱚᱥᱟᱥᱚᱱ ᱴᱷᱮᱱ ᱪᱮᱫ ᱫᱟᱹᱵᱤ? ᱤᱧ ᱫᱚ ᱯᱨᱚᱥᱟᱥᱚᱱ ᱪᱮᱫ ᱤᱧ ᱞᱟᱹᱭᱫᱟ, ᱯᱨᱚᱥᱟᱥᱚᱱ ᱩᱱᱠᱩ ᱡᱟᱦᱟᱱᱟᱜ ᱜᱮ ᱠᱚᱨᱟᱣ ᱦᱩᱭᱩᱜᱼᱟ, ᱡᱮᱞ, ᱡᱟᱵᱚᱡᱤᱵᱚᱱ ᱡᱮᱞ ᱦᱩᱭᱩᱜᱼᱟ, ᱦᱮᱸ᱾ ᱟᱨ ᱵᱟᱠᱷᱟᱱ ᱯᱷᱟᱹᱥᱤ ᱦᱩᱭᱩᱜᱼᱟ, ᱡᱟᱦᱟᱱᱟᱜ ᱜᱮ ᱠᱚᱨᱟᱣ ᱦᱩᱭᱩᱜ ᱛᱟᱭᱟ᱾ ᱤᱧ ᱥᱚᱨᱠᱟᱨ ᱛᱚᱨᱚᱯ ᱠᱷᱚᱱᱟᱜ ᱪᱟᱣ ᱫᱟᱹᱧ, ᱯᱨᱚᱥᱟᱥᱚᱱ, ᱢᱤᱰᱤᱭᱟ ᱯᱷᱤᱰᱤᱭᱟ ᱥᱚᱢᱚᱥᱛᱚ ᱞᱤᱭᱟ, ᱥᱤᱵᱤᱟᱭ ᱠᱷᱚᱱᱟᱜ ᱛᱚᱫᱚᱱᱛᱚ ᱵᱷᱟᱴᱤ ᱦᱩᱭᱩᱜ ᱢᱟ, ᱮᱠᱵᱟᱨᱮ ᱡᱮᱢᱚᱱ ᱮᱠᱵᱟᱨᱮ ᱪᱤᱨᱩᱱᱤ ᱛᱚᱞᱟᱥ ᱮᱠᱵᱟᱨᱮ ᱚᱱᱮ ᱚᱱᱠᱟ ᱦᱩᱭᱩᱜ ᱢᱟ ᱮᱠᱵᱟᱨᱮ᱾ ᱟᱸᱡᱚᱢ ᱠᱮᱜᱼᱟ ᱵᱚᱱ, ᱢᱮᱱᱠᱷᱟᱱ ᱱᱤᱛᱚᱜ ᱟᱠᱚᱨᱮᱱ ᱨᱤᱞᱮᱴᱤᱵᱷ ᱥᱟᱞᱟᱜ ᱜᱮ ᱠᱟᱹᱴᱤᱡ ᱠᱚᱞ ᱛᱮ ᱨᱚᱯᱚᱲ ᱦᱩᱭ ᱞᱮᱱᱟ᱾ ᱛᱚ ᱟᱸᱡᱚᱢ ᱢᱟᱵᱚᱱ ᱱᱤᱛᱚᱜ ᱥᱤᱪᱩᱭᱮᱥᱚᱱ ᱨᱮ ᱚᱸᱰᱮᱱᱟᱜ ᱠᱟᱹᱢᱤ ᱦᱚᱨᱟ ᱥᱮ ᱩᱱᱠᱩ ᱠᱚ ᱜᱚᱲᱚ ᱜᱚᱯᱚᱲᱚ ᱞᱟᱹᱜᱤᱫ ᱛᱤᱱᱟᱹᱜ ᱜᱟᱱ ᱠᱟᱹᱢᱤ ᱠᱚ ᱞᱟᱦᱟᱣ ᱟᱠᱟᱱᱟ, ᱢᱮᱱᱫᱚ ᱯᱨᱚᱥᱟᱥᱚᱱ ᱯᱟᱥᱴᱟ ᱥᱮᱱ ᱠᱷᱚᱱ ᱥᱮ ᱚᱱᱟ ᱟᱛᱳ ᱨᱮᱱ ᱥᱮ ᱜᱟᱛᱮ ᱜᱟᱶᱛᱟ ᱥᱚᱝᱜᱚᱴᱷᱚᱱ ᱯᱟᱥᱴᱟ ᱥᱮᱱ ᱠᱷᱚᱱ᱾ ᱯᱮᱥᱮᱱᱴ ᱨᱤᱯᱳᱨᱴ ᱫᱚ ᱦᱩᱭᱩᱜ ᱠᱟᱱᱟ, ᱢᱟᱱᱮ ᱱᱩᱭ ᱡᱟᱦᱟᱸᱭ ᱵᱟᱫᱚᱞ ᱥᱚᱨᱮᱱ, ᱩᱱᱤ ᱚᱞᱨᱮᱰᱤ ᱢᱤᱫᱴᱟᱝ ᱟᱸᱡᱚᱢᱚᱜ ᱠᱟᱱᱟ, ᱩᱱᱤ ᱢᱤᱫᱴᱟᱝ ᱤᱭᱟᱹᱭ ᱮᱢ ᱠᱟᱫᱟᱭ, ᱞᱤᱠᱷᱤᱛᱚ ᱛᱷᱟᱱᱟ ᱨᱮ ᱚᱵᱷᱤᱡᱳᱜᱽ ᱢᱤᱫᱴᱟᱝ ᱮ ᱮᱢ ᱠᱟᱫᱟᱭ᱾ ᱟᱪᱪᱷᱟ᱾ ᱟᱫᱚ ᱚᱱᱟ ᱯᱚᱨᱤᱯᱨᱮᱠᱠᱷᱤᱛ ᱛᱮᱜᱮ ᱟᱫᱚ ᱩᱱᱠᱩ ᱯᱨᱚᱥᱟᱥᱚᱱ ᱠᱚ ᱢᱚᱴᱟᱢᱩᱴᱤ ᱥᱴᱮᱯ ᱪᱮᱫ ᱞᱮᱠᱟ ᱠᱚ ᱦᱟᱛᱟᱣᱮᱫᱼᱟ ᱠᱚ᱾ ᱟᱪᱪᱷᱟ, ᱟᱪᱪᱷᱟ᱾ ᱟᱫᱚ ᱱᱤᱛᱚᱜ ᱢᱟ ᱱᱚᱰᱮ ᱢᱟ ᱯᱳᱥᱴᱢᱚᱨᱴᱮᱢ ᱨᱤᱯᱳᱨᱴ ᱨᱮᱢᱟ ᱥᱮᱨᱚᱠᱚᱢ ᱪᱮᱫ ᱦᱚᱸ ᱤᱭᱟᱹ ᱛᱚ ᱵᱟᱠᱚ ᱧᱟᱢ ᱠᱟᱫᱟ ᱡᱮ ᱱᱚᱣᱟ ᱫᱚ ᱡᱮ ᱵᱤᱥ ᱠᱟᱱ ᱜᱮᱭᱟ ᱥᱮ ᱮᱴᱟᱜ ᱠᱳᱱᱳ ᱵᱤᱥᱟᱠᱛᱚ ᱡᱤᱱᱤᱥ ᱠᱟᱱᱟ, ᱢᱟᱱᱮ ᱚᱱᱟ ᱵᱟᱠᱚ ᱵᱩᱡᱽ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱢᱟᱱᱮ ᱡᱟᱦᱟᱸ ᱫᱚ ᱴᱤᱠᱴᱤᱠᱤ ᱜᱤᱨᱜᱤᱴᱤ ᱥᱮ ᱡᱤᱵᱽᱡᱚᱱᱛᱩ ᱥᱮ ᱤᱭᱟᱹ ᱩᱱᱠᱩ ᱡᱤᱵᱽᱡᱚᱱᱛᱩᱣᱟᱜ ᱵᱤᱥ ᱠᱟᱱᱟ ᱥᱮ ᱪᱮᱫ ᱠᱟᱱᱟ, ᱛᱚᱵᱮ ᱵᱤᱥᱟᱠᱛᱚ ᱡᱤᱱᱤᱥ ᱠᱟᱱᱟ ᱱᱚᱣᱟ ᱫᱚ ᱴᱷᱤᱠ, ᱱᱚᱣᱟ ᱫᱚ ᱠᱤᱱᱛᱩ ᱪᱮᱫ ᱵᱤᱥ ᱠᱟᱱᱟ ᱱᱚᱣᱟ ᱱᱤᱛ ᱫᱷᱟᱹᱵᱤᱡ ᱛᱮᱫᱚ ᱥᱚᱴᱷᱤᱠ ᱮᱠᱷᱚᱱᱳ ᱨᱤᱯᱳᱨᱴ ᱫᱚ ᱟᱹᱣᱨᱤ ᱧᱟᱢᱚᱜᱼᱟ᱾ ᱟᱪᱪᱷᱟ, ᱵᱟᱫᱚᱞ ᱥᱚᱨᱮᱱ ᱱᱤᱛ ᱫᱷᱟᱹᱵᱤᱡ ᱛᱮ ᱦᱚᱥᱯᱤᱴᱟᱞ ᱨᱮᱜᱮ ᱢᱮᱱᱟᱭᱟ ᱥᱮ ᱪᱷᱩᱴᱤᱭ ᱧᱟᱢ ᱟᱠᱟᱫᱼᱟ? ᱩᱱᱤ ᱫᱚ ᱪᱷᱩᱴᱤ ᱠᱚ ᱮᱢ ᱠᱟᱫᱮᱭᱟ, 27 ᱛᱟᱹᱨᱤᱠᱷ ᱨᱮ ᱩᱱᱤ ᱫᱚ ᱪᱷᱩᱴᱤ ᱠᱚ ᱮᱢ ᱠᱟᱫᱮᱭᱟ, ᱩᱱᱤᱭᱟᱜ ᱦᱚᱲᱢᱚ ᱠᱟᱹᱴᱤᱡ ᱥᱟᱢᱟᱱᱱᱚ ᱠᱟᱹᱴᱤᱡ ᱵᱷᱟᱞᱤ ᱛᱟᱭᱟ᱾ ᱚᱱᱟ ᱮᱞᱟᱠᱟ ᱨᱮᱱ ᱡᱟᱦᱟᱸ ᱛᱤᱱᱟᱹᱜ ᱡᱩᱫᱤ ᱚᱱᱠᱟ ᱥᱚᱢᱟᱡᱽ ᱥᱩᱥᱟᱹᱨᱤᱭᱟᱹ ᱥᱮ ᱜᱟᱛᱮ ᱜᱟᱶᱛᱟ ᱥᱚᱝᱜᱚᱴᱷᱚᱱ ᱠᱚ, ᱱᱩᱠᱩ ᱠᱚᱦᱚᱸ ᱠᱚ ᱜᱚᱲᱚ ᱟᱠᱟᱱᱟ ᱥᱮ ᱡᱟᱦᱟᱱᱟᱜ ᱠᱚ ᱚᱱᱠᱟ ᱠᱟᱛᱷᱟ ᱠᱚᱭ ᱥᱚᱫᱚᱨ ᱟᱠᱟᱫᱼᱟ ᱡᱟᱦᱟᱸᱭ ᱠᱚᱴᱷᱮᱡ? ᱥᱚᱫᱚᱨ ᱵᱚᱞᱛᱮ ᱦᱚᱞᱟ ᱛᱚ ᱱᱚᱰᱮ ᱤᱧ ᱦᱮᱡ ᱞᱮᱱᱟ, ᱟᱫᱚ ᱚᱱᱟ ᱞᱮᱠᱟᱨᱮ ᱢᱟᱱᱮ ᱱᱚᱰᱮ ᱡᱟᱦᱟᱸ ᱟᱠᱚᱣᱟᱜ ᱟᱹᱛᱩ ᱥᱮᱡ ᱠᱷᱚᱱ ᱢᱤᱫᱴᱟᱝ ᱱᱩᱠᱩ ᱦᱚᱸ ᱢᱤᱫᱴᱟᱝ ᱛᱷᱟᱱᱟ ᱨᱮ ᱢᱤᱫᱴᱟᱝ ᱤᱭᱟᱹ ᱠᱚ ᱮᱢ ᱞᱟᱹᱜᱤᱫ ᱟᱨᱠᱤ, ᱢᱤᱫᱴᱟᱝ ᱞᱤᱠᱷᱤᱛᱚ ᱚᱵᱷᱤᱡᱳᱜᱽ ᱠᱚ ᱮᱢ ᱞᱟᱹᱜᱤᱫ, ᱡᱟᱛᱮ ᱱᱚᱣᱟ ᱢᱟᱱᱮ ᱵᱷᱟᱜᱮ ᱴᱷᱤᱠ ᱛᱚᱫᱚᱱᱛᱚ ᱠᱟᱛᱮ ᱢᱟᱱᱮ ᱩᱱᱠᱩ ᱚᱠᱚᱭ ᱠᱚ ᱠᱚᱨᱟᱣ ᱠᱟᱫᱟ, ᱡᱩᱫᱤ ᱜᱮ ᱥᱟᱹᱨᱤ ᱜᱮ ᱵᱤᱥ ᱠᱚ ᱮᱢ ᱠᱟᱫᱟ, ᱩᱱᱠᱩ ᱡᱟᱛᱮ ᱩᱯᱚᱡᱩᱠᱛᱚ ᱥᱟᱥᱛᱤ ᱠᱚ ᱧᱟᱢ ᱢᱟ᱾ ᱱᱚᱣᱟ ᱨᱮᱱᱟᱜ ᱱᱩᱠᱩ ᱟᱛᱳ ᱨᱮᱱ ᱦᱚᱲ ᱦᱚᱸ ᱱᱚᱣᱟ ᱨᱮᱱᱟᱜ ᱢᱤᱫᱴᱟᱝ ᱫᱟᱹᱵᱤ ᱠᱚ ᱫᱚᱦᱚᱭ ᱞᱟᱹᱜᱤᱫ ᱢᱟᱱᱮ ᱯᱨᱚᱥᱟᱥᱚᱱ ᱴᱷᱮᱱ᱾ ᱟᱪᱪᱷᱟ, ᱢᱟᱱᱮ ᱟᱛᱳ ᱦᱚᱲ ᱯᱟᱦᱴᱟ ᱥᱮᱫ ᱠᱷᱚᱡ? ᱦᱮᱸ, ᱟᱛᱳ ᱦᱚᱲ ᱯᱟᱦᱴᱟ ᱥᱮᱫ᱾ ᱟᱡ ᱵᱮᱠᱛᱤᱜᱚᱛᱚ ᱫᱚᱭ ᱮᱢ ᱟᱠᱟᱫᱼᱟ? ᱦᱮᱸ, ᱟᱡ ᱵᱮᱠᱛᱤᱜᱚᱛᱚ ᱫᱚᱭ ᱮᱢ ᱟᱠᱟᱫᱟ᱾ ᱟᱪᱪᱷᱟ, ᱱᱚᱣᱟ ᱱᱤᱭᱮ ᱛᱚᱫᱚᱱᱛᱚ ᱥᱴᱟᱨᱴ ᱠᱟᱱᱟ ᱥᱮ ᱟᱹᱣᱨᱤ? ᱛᱚᱫᱚᱱᱛᱚ ᱫᱚ ᱚᱞᱨᱮᱰᱤ ᱥᱴᱟᱨᱴ ᱠᱟᱱᱟ, ᱱᱚᱣᱟ ᱚᱵᱷᱤᱡᱳᱜᱽ ᱟᱹᱣᱨᱤ ᱡᱚᱢᱟᱜ ᱠᱷᱚᱱ ᱜᱮ ᱥᱴᱟᱨᱴ ᱠᱟᱱᱟ᱾ ᱟᱪᱪᱷᱟ, ᱱᱤᱛ ᱫᱷᱟᱹᱵᱤᱡ ᱟᱠᱚᱣᱟᱜ ᱯᱷᱮᱢᱮᱞᱤ ᱨᱮ ᱯᱨᱚᱥᱟᱥᱚᱱ ᱠᱚ ᱦᱮᱡ ᱞᱮᱱᱟ ᱥᱮ ᱟᱹᱣᱨᱤ ᱠᱚ ᱦᱤᱡᱩᱜᱼᱟ? ᱮᱠᱫᱚᱢ ᱯᱨᱚᱥᱟᱥᱚᱱ ᱯᱨᱚᱛᱤᱫᱤᱱ ᱜᱮᱠᱚ ᱦᱤᱡᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱯᱨᱚᱛᱤᱫᱤᱱ ᱜᱮ ᱯᱨᱚᱥᱟᱥᱚᱱ ᱠᱚ ᱦᱤᱡᱩᱜ ᱠᱟᱱᱟ, ᱢᱤᱫ ᱵᱮᱲᱟ ᱵᱟᱨ ᱵᱮᱲᱟ᱾ ᱮᱵᱚᱝ ᱩᱱᱠᱩᱣᱟᱜ ᱡᱟᱦᱟᱸ ᱛᱤᱱᱟᱹᱜ ᱚᱱᱟ ᱠᱚᱨᱮᱱᱟᱜ ᱤᱭᱟᱹ ᱠᱚ ᱡᱚᱛᱚ ᱠᱚ ᱤᱫᱤ ᱠᱟᱫᱟ, ᱤᱭᱟᱹ ᱠᱚᱠᱚ ᱠᱟᱞᱮᱠᱴ ᱠᱟᱜᱼᱟ ᱠᱚ, ᱡᱚᱛᱚ ᱠᱤᱪᱷᱩ ᱜᱮᱠᱚ ᱠᱟᱞᱮᱠᱴ ᱠᱟᱜᱼᱟ᱾ ᱟᱪᱪᱷᱟ, ᱦᱚᱸᱜᱼᱚᱭ ᱡᱟᱦᱟᱸ ᱥᱠᱨᱤᱱ ᱨᱮ ᱥᱳᱜ ᱠᱟᱱ, ᱱᱚᱣᱟ ᱫᱚ ᱵᱟᱫᱚᱞ ᱥᱚᱨᱮᱱᱟᱜ ᱮᱠᱟᱣᱩᱱᱴ ᱱᱚᱢᱵᱚᱨ᱾ ᱱᱚᱣᱟ ᱵᱟᱫᱚᱞ ᱥᱚᱨᱮᱱᱟᱜ ᱫᱩᱠ ᱥᱮ ᱱᱚᱣᱟ ᱢᱩᱦᱤᱢ ᱫᱚᱥᱟ ᱨᱮ ᱫᱤᱥᱚᱢ ᱦᱚᱲ ᱠᱚ ᱜᱚᱲᱚᱣᱟᱭ ᱞᱟᱹᱜᱤᱫ ᱡᱟᱦᱟᱸ ᱛᱤᱱᱟᱹᱜ ᱠᱟᱛᱮ ᱜᱮᱵᱚᱱ ᱫᱟᱲᱮᱭᱟᱜ, ᱱᱚᱣᱟ ᱮᱠᱟᱣᱩᱱᱴ ᱛᱟᱞᱟᱛᱮ ᱡᱮᱢᱚᱱ ᱦᱩᱰᱤᱧ ᱢᱟᱨᱟᱝ ᱠᱟᱹᱣᱰᱤ ᱟᱛᱮ ᱡᱮᱢᱚᱱ ᱵᱟᱫᱚᱞ ᱥᱚᱨᱮᱱ ᱵᱚᱱ ᱜᱚᱲᱚᱣᱟᱭ ᱢᱟ ᱢᱮᱱᱛᱮ ᱥᱟᱶᱛᱟ ᱮᱵᱷᱮᱱ ᱦᱚᱸᱭ ᱢᱮᱢᱮᱱ ᱠᱟᱱᱟ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ ᱠᱚ ᱟᱸᱡᱚᱢ ᱥᱟᱹᱛᱮᱜᱼᱟ ᱵᱚᱱ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱨᱮᱱᱟᱜ ᱨᱤᱯᱳᱨᱴ ᱠᱚ᱾ ᱛᱚ ᱛᱚᱸᱜᱮ ᱨᱮᱵᱚᱱ ᱛᱟᱦᱮᱱ ᱢᱟ ᱟᱨ ᱱᱚᱣᱟ ᱵᱷᱤᱰᱤᱭᱳ ᱟᱹᱰᱤ ᱡᱟᱹᱥᱛᱤ ᱠᱟᱭ ᱵᱚᱱ ᱥᱮᱭᱟᱨ ᱢᱟ᱾ ᱦᱳᱭ, ᱟᱨ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ ᱱᱤᱛᱚᱜ ᱦᱚᱸ, ᱟᱹᱰᱤ ᱩᱥᱟᱹᱨᱟ ᱟᱹᱰᱤ ᱞᱚᱜᱚᱱ ᱵᱚᱱ ᱥᱟᱵᱥᱠᱨᱟᱭᱤᱵ ᱢᱟ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ ᱠᱚ ᱫᱚᱦᱲᱟ ᱛᱮ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱪᱟᱞ ᱠᱟᱛᱮ ᱱᱚᱰᱮ ᱜᱤᱧ ᱠᱮᱪᱮᱫᱮᱜᱼᱟ᱾